ᱮ ᱴᱩᱵᱟᱹ, ᱴᱩᱵᱟᱹ, ᱞᱟᱜᱮ ᱦᱤᱡᱩᱜ ᱢᱮᱥᱮᱭᱟ᱾ ᱟᱹᱰᱤ ᱥᱤᱨᱤᱭᱟᱥ ᱠᱟᱹᱱᱟᱹᱧ᱾ ᱞᱟᱜᱮ ᱫᱷᱟᱨᱟ ᱫᱚ ᱦᱤᱡᱩᱜ ᱢᱮ᱾ ᱱᱤᱛ ᱠᱷᱚᱱᱟᱜ ᱦᱚᱦᱚᱭᱟ, ᱮᱸᱜᱟᱛᱮ, ᱚᱸᱰᱮ ᱠᱷᱚᱱᱟᱜ ᱤᱫᱤ ᱦᱚᱴᱚ ᱟᱢᱟ᱾ ᱥᱚᱸᱜᱮ ᱥᱟᱸᱜᱮ ᱦᱚᱦᱚᱭ ᱦᱮᱡ ᱦᱚᱴᱚ ᱜᱮ ᱫᱚ, ᱚᱠᱟᱨᱮ ᱫᱟᱜ ᱫᱚ ᱢᱤᱫ ᱫᱷᱟᱣ ᱦᱚᱦᱚ᱾ ᱵᱟᱭ ᱜᱟᱱᱚᱜᱼᱟ, ᱦᱟᱯᱮᱧ ᱥᱮᱱ ᱞᱮᱱ ᱜᱮ᱾ ᱞᱟᱜᱮ ᱫᱷᱟᱨᱟ ᱦᱤᱡᱩᱜ ᱢᱮᱭᱟ, ᱟᱞᱚᱢ ᱵᱚᱠᱚᱨ ᱵᱚᱠᱚᱨᱚᱜᱼᱟ ᱚᱲᱟᱜ ᱵᱷᱤᱛᱟᱹᱨ ᱨᱮᱫᱚ᱾ ᱪᱮᱫ ᱞᱮᱠᱟᱧ ᱵᱩᱡᱷᱟᱹᱣᱮᱫᱼᱟ ᱱᱚᱛᱮ ᱨᱮ ᱛᱟᱦᱮᱸ ᱠᱟᱛᱮᱫ ᱵᱟᱢ ᱴᱷᱤᱠᱟᱹᱭᱮᱫᱼᱟ? ᱚᱠᱟᱭᱮᱱᱟ ᱭᱟ ᱱᱤᱛᱚᱜ ᱦᱚᱸ ᱵᱟᱭ ᱦᱤᱡᱩᱜ ᱠᱟᱱ ᱫᱚ? ᱤᱧ ᱢᱟ ᱠᱷᱟᱹᱞᱤᱧ ᱪᱟᱵᱟᱭᱮᱱᱟ᱾ ᱦᱮᱸ? ᱪᱮᱫ ᱤᱧ ᱚᱥᱩᱵᱤᱫᱷᱟ ᱵᱟᱲᱟᱭ ᱠᱟᱱᱟ? ᱱᱚᱝᱠᱟ ᱵᱟᱢ ᱴᱷᱤᱠᱟᱹ ᱫᱟᱲᱮᱭᱟᱜ ᱠᱟᱱᱟ ᱵᱟᱪᱮᱭᱟ? ᱦᱮᱪᱲᱟ ᱵᱟᱲᱟᱭ ᱠᱟᱱ ᱫᱚ ᱦᱤᱱᱟᱹ ᱭᱟ, ᱤᱧ ᱫᱚ ᱚᱥᱩᱨᱤᱧ ᱠᱟᱱᱟ, ᱤᱧ ᱫᱚ ᱚᱥᱩᱵᱤᱫᱷᱟ ᱠᱟᱱᱟ᱾ ᱵᱟᱢ ᱵᱩᱡᱷᱟᱹᱣ ᱫᱟᱲᱮᱭᱟᱜ ᱠᱟᱱᱟ᱾ ᱪᱮᱫ ᱟᱫᱚ ᱚᱱᱠᱟ ᱞᱮᱸᱰᱮ ᱞᱮᱸᱰᱮᱢ ᱠᱚᱭᱚᱜ ᱟᱠᱟᱫᱤᱧᱟ? ᱫᱮᱞᱟ ᱞᱟᱜᱮ ᱦᱮᱡ ᱠᱷᱟᱱ ᱦᱤᱡᱩᱜ ᱢᱮ, ᱟᱨ ᱵᱟᱝᱠᱷᱟᱱ ᱫᱚ ᱨᱩᱣᱟᱹᱲ ᱡᱚᱝ ᱢᱮ᱾ ᱤᱧ ᱮᱠᱞᱟ ᱜᱤᱧ ᱫᱟᱹᱲ ᱩᱛᱟᱹᱨ ᱜᱚᱫᱟ ᱵᱟᱠᱷᱟᱱ᱾ ᱟᱨ ᱤᱧ ᱮᱠᱞᱟ ᱜᱤᱧ ᱵᱩᱡᱷᱟᱹᱣᱮᱫᱼᱟ, ᱚᱱᱟᱛᱤᱧ ᱢᱮᱛᱟᱢ ᱠᱟᱱᱟ ᱞᱟᱜᱮ ᱦᱤᱡᱩᱜ ᱢᱮ ᱥᱮ ᱭᱟ᱾ ᱟᱢ ᱢᱟ ᱠᱷᱟᱹᱞᱤ ᱦᱮᱡ ᱜᱮ ᱵᱟᱢ ᱦᱤᱡᱩᱜ ᱠᱟᱱᱟ᱾ ᱱᱚᱝᱠᱟ ᱰᱷᱮᱨᱮ ᱰᱷᱮᱨᱮᱢ ᱠᱚᱭᱚᱜ ᱠᱮᱫ ᱫᱚ᱾ ᱮ ᱵᱟᱵᱟ ᱨᱮ᱾ ᱪᱟᱵᱟᱭᱮᱱᱟ᱾ ᱡᱚᱛᱚᱣᱟᱜ ᱪᱟᱵᱟᱭᱮᱱᱟ᱾ ᱟᱢ ᱫᱚ ᱱᱤᱛᱚᱜ ᱡᱚᱛᱚᱢ ᱪᱟᱵᱟ ᱩᱛᱟᱹᱨ ᱠᱮᱜᱼᱟ᱾